ᱦᱮᱞᱳ, ᱥᱟᱱᱟᱢ ᱠᱚᱜᱮ ᱦᱩᱰᱤᱧ ᱠᱚ ᱟᱨ ᱢᱟᱨᱟᱝ ᱠᱚ, ᱧᱮᱧᱮᱞᱤᱭᱟᱹ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱧᱮᱞ ᱫᱟᱲᱮᱭᱟᱞᱤᱧ ᱠᱟᱱ ᱜᱮᱭᱟ ᱯᱮ, ᱱᱚᱜᱼᱚ ᱱᱚᱝᱠᱟ ᱯᱤᱸᱰᱟᱹ ᱥᱟᱢᱟᱜ ᱞᱤᱧ ᱦᱮᱡ ᱟᱠᱟᱱᱟ᱾ ᱟᱫᱚ ᱱᱚᱣᱟ ᱰᱩᱵᱟᱹ ᱫᱤᱥᱚᱢ ᱠᱟᱱᱟ, ᱱᱚᱜᱼᱚ ᱱᱚᱛᱮ ᱟᱞᱮ ᱥᱮᱫ ᱫᱚ ᱱᱚᱜᱼᱚ ᱱᱚᱝᱠᱟ ᱰᱩᱵᱟᱹ ᱫᱤᱥᱚᱢ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚ ᱱᱚᱝᱠᱟ ᱦᱚᱲ ᱦᱚᱯᱚᱱ ᱫᱚ ᱱᱚᱜᱼᱚ ᱱᱚᱝᱠᱟ ᱵᱟᱵᱚᱱ ᱠᱟᱹᱢᱤ ᱞᱮᱠᱷᱟᱡ ᱚᱱᱮ ᱚᱱᱠᱟ ᱜᱮ ᱟᱹᱰᱤ ᱨᱮᱸᱜᱮᱡ ᱱᱟᱪᱟᱨ ᱟᱵᱚ ᱦᱚᱲ ᱦᱚᱯᱚᱱ ᱠᱚᱫᱚ᱾ ᱵᱟᱵᱚᱱ ᱠᱟᱹᱢᱤ ᱞᱮᱠᱷᱟᱡ ᱡᱚᱢᱟᱜ ᱧᱩᱣᱟᱜ ᱵᱟᱭ ᱦᱩᱭᱩᱜᱚᱜ ᱠᱟᱱᱟ᱾ ᱟᱫᱚ ᱚᱱᱟ ᱛᱮᱜᱮ ᱠᱟᱹᱢᱤ ᱞᱤᱧ ᱦᱮᱡ ᱟᱠᱟᱱᱟ, ᱛᱮᱦᱮᱧ ᱠᱷᱚᱱ ᱜᱮᱞᱤᱧ ᱮᱦᱚᱵ ᱟᱠᱟᱱᱟ᱾ ᱛᱚ ᱛᱮᱦᱮᱧ ᱠᱷᱚᱱ ᱜᱮᱞᱤᱧ ᱮᱦᱚᱵ ᱟᱠᱟᱱᱟ᱾ ᱟᱫᱚ ᱱᱚᱰᱮ ᱫᱚ 8 ᱵᱤᱜᱷᱟᱹ ᱢᱮᱱᱟᱜ ᱟᱠᱟᱫ ᱛᱟᱭᱟ᱾ ᱛᱤᱱᱟᱹᱜ ᱫᱤᱱ ᱟᱪᱪᱷᱟ ᱞᱤᱧ ᱢᱟᱜ ᱮᱫ ᱠᱟᱱ ᱛᱟᱭᱟ, ᱛᱟᱨᱯᱚᱨᱮ ᱢᱟᱜ ᱪᱟᱵᱟ ᱠᱟᱛᱮ ᱯᱤᱸᱰᱷᱟᱹ ᱟᱲᱮ ᱠᱚ, ᱴᱚᱯᱟ ᱠᱚ ᱛᱩᱫ ᱦᱩᱭᱩᱜᱚᱜᱼᱟ᱾ ᱴᱚᱯᱟ ᱠᱚᱫᱚ ᱦᱚᱸᱜᱼᱚ ᱱᱚᱛᱮ ᱨᱮ ᱨᱚᱦᱚᱭ ᱠᱟᱜᱼᱟ᱾ ᱟᱫᱚ ᱚᱱᱟᱜᱮ ᱧᱮᱞ ᱦᱚᱪᱚ ᱫᱟᱲᱮᱭᱟᱯᱮ ᱠᱟᱱᱟᱞᱤᱧ᱾ ᱟᱨ ᱦᱚᱸᱜᱼᱚ ᱱᱚᱝᱠᱟ ᱱᱚᱣᱟ ᱠᱚᱨᱮ ᱫᱚᱠᱚ ᱨᱚᱦᱚᱭ ᱡᱤᱣᱮᱫ ᱵᱟᱲᱟ ᱠᱟᱜᱼᱟ᱾ ᱱᱩᱭ ᱫᱚ, ᱱᱩᱭ ᱢᱟᱦᱟᱡᱚᱱ ᱫᱚ ᱛᱩᱲᱤᱭ ᱮᱨ ᱞᱮᱜᱼᱟ, ᱚᱱᱟ ᱛᱮᱜᱮ ᱛᱟᱭᱚᱢ ᱟᱠᱟᱱᱟᱭ᱾ ᱜᱚᱴᱟ ᱵᱟᱹᱫᱽ ᱠᱚ ᱨᱚᱦᱚᱭ ᱪᱟᱵᱟ ᱠᱮᱜᱼᱟ᱾ ᱟᱫᱚ ᱱᱚᱣᱟ ᱠᱚᱨᱮ ᱫᱚ ᱨᱚᱦᱚᱭ ᱡᱤᱣᱮᱫ ᱵᱟᱲᱟ ᱠᱟᱛᱮ ᱱᱚᱣᱟ ᱠᱚᱨᱮ ᱫᱚ ᱜᱷᱟᱥ ᱠᱚᱠᱚ ᱦᱮᱲᱦᱮᱫᱮᱫ ᱠᱟᱱᱟ᱾ ᱟᱫᱚ ᱱᱚᱜᱼᱚ ᱱᱚᱝᱠᱟ ᱜᱮ ᱵᱞᱚᱜ ᱵᱷᱤᱰᱤᱭᱳ ᱤᱧ ᱵᱮᱱᱟᱣ ᱵᱟᱲᱟᱭᱮᱫ ᱠᱟᱱᱟ ᱢᱳᱵᱟᱭᱤᱞ ᱠᱚᱛᱮ᱾ ᱱᱟᱣᱟ ᱜᱮ ᱤᱭᱩᱴᱩᱵᱽ ᱪᱮᱱᱮᱞ ᱠᱷᱩᱞᱟᱹᱣ ᱦᱩᱭ ᱠᱟᱱᱟ, ᱟᱫᱚ ᱚᱱᱟᱛᱮ ᱢᱳᱵᱟᱭᱤᱞ ᱠᱚᱛᱮ ᱜᱮ ᱵᱮᱱᱟᱣ ᱵᱟᱲᱟ ᱦᱩᱭᱩᱜᱚᱜ ᱠᱟᱱᱟ᱾ ᱚᱱᱮ ᱚᱱᱠᱟ ᱟᱫᱚ ᱦᱚᱲ ᱦᱚᱯᱚᱱᱟᱜ ᱢᱟ ᱨᱮᱸᱜᱮᱡ ᱤᱭᱟᱹᱛᱮ ᱟᱹᱰᱤᱜᱟᱱ ᱵᱟᱹᱱᱩᱜ ᱠᱟᱜ ᱛᱮ ᱢᱳᱵᱟᱭᱤᱞ ᱛᱮᱜᱮ ᱵᱮᱱᱟᱣ ᱵᱟᱲᱟ ᱦᱩᱭᱩᱜᱚᱜ ᱠᱟᱱᱟ᱾ ᱟᱫᱚ ᱠᱩᱥᱤᱭᱟᱜ ᱠᱟᱱᱟ ᱯᱮ ᱥᱮ ᱵᱟᱝ? ᱢᱚᱡᱽ ᱛᱮ ᱤᱱᱟᱹᱜ ᱥᱯᱚᱥᱴᱚ ᱵᱟᱭ ᱧᱮᱞᱚᱜᱚᱜ ᱠᱟᱱᱟ᱾ ᱟᱫᱚ ᱢᱟ ᱪᱷᱟᱹᱛᱤᱠ ᱠᱚᱢᱟ, ᱫᱤᱠᱩ ᱡᱟᱹᱛᱤ ᱠᱚᱢᱟ ᱟᱵᱚ ᱠᱚᱣᱟᱜ ᱟᱲᱟᱝ ᱢᱟ ᱵᱟᱠᱚ ᱵᱩᱡᱷᱟᱹᱣ ᱫᱟᱲᱮᱭᱟᱜᱼᱟ᱾ ᱠᱷᱟᱹᱛᱤᱨ ᱛᱮ ᱩᱱᱠᱩ ᱫᱚ ᱵᱟᱠᱚ ᱞᱟᱭᱤᱠᱟ, ᱵᱟᱠᱚ ᱥᱟᱵᱥᱠᱨᱟᱭᱤᱵᱟ, ᱵᱟᱠᱚ ᱥᱮᱭᱟᱨᱟ᱾ ᱟᱫᱚ ᱦᱚᱲ ᱜᱮ ᱮᱢᱚᱜᱚᱜ ᱛᱟᱵᱚᱱ ᱯᱮ ᱞᱟᱭᱤᱠ, ᱥᱟᱵᱥᱠᱨᱟᱭᱤᱵ, ᱥᱮᱭᱟᱨ, ᱠᱚᱢᱮᱱᱴ ᱯᱮ᱾ ᱠᱚᱢᱮᱱᱴ ᱠᱚ ᱛᱟᱞᱟᱛᱮ ᱵᱟᱲᱟᱭ ᱦᱚᱪᱚᱜ ᱯᱮ ᱡᱮ ᱪᱮᱫ ᱞᱮᱠᱟ ᱦᱩᱭᱩᱜᱚᱜ ᱠᱟᱱᱟ᱾ ᱟᱫᱚ ᱱᱚᱜᱼᱚ ᱱᱚᱝᱠᱟ ᱜᱮ ᱢᱟ᱾ ᱟᱫᱚ ᱱᱩᱜᱼᱩᱭ ᱯᱤᱸᱰᱟᱹ ᱥᱟᱢᱟᱜ ᱜᱮ ᱢᱟ ᱛᱷᱚᱲᱟ ᱟᱵᱮᱱ ᱦᱚᱸ ᱠᱟᱹᱴᱤᱡ ᱨᱚᱲ ᱧᱚᱜ ᱵᱮᱱ, ᱞᱟᱹᱭ ᱠᱚᱵᱮᱱ ᱧᱮᱧᱮᱞᱤᱭᱟᱹ ᱠᱚ ᱛᱷᱚᱲᱟ ᱜᱟᱱ᱾ ᱢᱮᱱ ᱛᱮᱱᱟᱜ ᱫᱚ ᱤᱱᱟᱹᱜᱮ, ᱞᱟᱭᱤᱠ ᱥᱟᱵᱥᱠᱨᱟᱭᱤᱵ ᱛᱟᱵᱚᱱ ᱯᱮ, ᱠᱚᱢᱮᱱᱴ ᱥᱮᱭᱟᱨ ᱠᱚᱫᱚ ᱟᱞᱚᱯᱮ ᱦᱤᱲᱤᱧ ᱢᱟ᱾ ᱟᱨ ᱱᱚᱜᱼᱚ ᱱᱚᱝᱠᱟ ᱦᱚᱲ ᱦᱚᱯᱚᱱ ᱫᱚᱵᱚᱱ ᱠᱟᱹᱢᱤ ᱵᱟᱲᱟᱭᱟ ᱫᱤᱠᱩ ᱢᱟᱦᱟᱡᱚᱱ ᱠᱚᱣᱟᱜ ᱜᱮ᱾ ᱟᱫᱚ ᱚᱱᱟ ᱜᱮᱞᱤᱧ ᱛᱷᱚᱲᱟ ᱞᱤᱧ ᱧᱮᱞ ᱦᱚᱪᱚᱭᱮᱫ ᱵᱚᱱ ᱛᱟᱵᱚᱱᱟ᱾ ᱟᱫᱚ ᱱᱚᱜᱼᱚ ᱱᱚᱝᱠᱟ ᱦᱩᱲᱩ ᱨᱚᱦᱚᱭ ᱦᱚᱲ ᱠᱚᱦᱚᱸ ᱢᱮᱛᱟ ᱠᱟᱣᱟᱫ ᱞᱤᱧᱟᱹ᱾ ᱧᱮᱧᱟᱢ ᱠᱚᱫᱚ ᱱᱚᱣᱟ ᱵᱷᱤᱰᱤᱭᱳ ᱛᱟᱞᱟ ᱛᱮᱜᱮ ᱡᱟᱦᱟᱸᱭ ᱠᱚ ᱦᱩᱲᱩ ᱨᱚᱦᱚᱭ ᱦᱚᱲ ᱠᱚᱯᱮ ᱧᱟᱢᱚᱜ ᱠᱷᱟᱡ ᱫᱚ ᱦᱤᱡᱩᱜ ᱛᱟᱵᱚᱱ ᱯᱮ ᱱᱟᱦᱟᱜ ᱦᱩᱲᱩ ᱨᱚᱦᱚᱭ ᱜᱟᱯᱟ ᱢᱮᱭᱟᱝ ᱠᱷᱟᱡ ᱜᱮ᱾ ᱱᱚᱣᱟ ᱠᱷᱮᱛ ᱞᱤᱧ ᱨᱮᱰᱤᱭᱮᱫ ᱛᱟᱭᱟ᱾ ᱛᱮᱦᱮᱧ ᱟᱨ ᱜᱟᱯᱟ ᱞᱤᱧ ᱥᱚᱢᱟᱫᱟ᱾ ᱟᱫᱚ ᱥᱟᱢᱟᱜ ᱫᱚ ᱪᱟᱵᱟᱜᱼᱟ᱾ ᱟᱫᱚ ᱯᱩᱡᱟᱹ ᱞᱤᱧ ᱟᱲᱮ ᱛᱟᱭᱟ ᱱᱟᱦᱟᱜ᱾ ᱟᱲᱮ ᱞᱮᱠᱷᱟᱡ ᱜᱮ ᱞᱚᱥᱚᱫᱟᱭ, ᱟᱫᱚ ᱦᱩᱲᱩ ᱨᱚᱦᱚᱭ ᱦᱩᱭᱩᱜᱼᱟ᱾ ᱦᱟᱱᱮ ᱦᱟᱱᱛᱮ ᱯᱮ ᱧᱮᱞ ᱫᱟᱲᱮᱭᱟᱜ ᱠᱟᱱ ᱜᱮᱭᱟ, ᱦᱟᱱᱮ ᱴᱨᱟᱠᱴᱟᱨ ᱚᱱᱛᱮ ᱫᱚ ᱛᱷᱚᱲᱟ ᱜᱟᱱᱮ, ᱚᱱᱛᱮ ᱫᱚᱭ ᱥᱤᱭᱳᱜ ᱮᱫᱟ, ᱱᱚᱛᱮ ᱫᱚ ᱟᱹᱣᱨᱤ ᱦᱤᱡᱩᱜᱚᱜᱼᱟ ᱱᱟᱦᱟᱜ᱾ ᱟᱹᱞᱤᱧ ᱢᱟ ᱟᱢᱟᱜ ᱛᱮᱜᱮ ᱱᱟᱦᱟᱜ ᱥᱤᱭᱳᱜ ᱥᱟᱹᱛ ᱟᱹᱜᱩᱭᱟ ᱱᱟᱦᱟᱜ᱾ ᱟᱫᱚ ᱛᱮᱦᱮᱧ ᱫᱚ ᱯᱤᱸᱰᱟᱹ ᱟᱲᱮ ᱫᱚ ᱵᱟᱭ ᱜᱟᱱᱚᱜᱚᱜᱼᱟ ᱱᱟᱦᱟᱜ, ᱜᱟᱯᱟ ᱥᱮᱫ᱾ ᱛᱮᱦᱮᱧ ᱫᱚ ᱧᱤᱫᱟᱹ ᱜᱮ ᱫᱟᱜ ᱠᱟᱣᱫᱟ, ᱟᱫᱚ ᱛᱮᱦᱮᱧ ᱫᱚ ᱵᱟᱭ ᱦᱩᱭᱩᱜᱚᱜᱼᱟ ᱱᱟᱦᱟᱜ, ᱯᱤᱸᱰᱟᱹ ᱟᱲᱮ ᱠᱚᱫᱚ ᱵᱟᱭ ᱢᱚᱡᱚᱜᱚᱜᱼᱟ ᱱᱟᱦᱟᱜ᱾ ᱟᱫᱚ ᱜᱟᱯᱟ ᱥᱮᱫ ᱱᱟᱦᱟᱜ, ᱛᱮᱦᱮᱧ ᱞᱤᱧ ᱢᱟᱜᱟ, ᱜᱟᱯᱟ ᱦᱟᱸᱜ ᱞᱤᱧ ᱢᱟᱜᱟ ᱱᱟᱦᱟᱜ, ᱢᱮᱭᱟᱝ ᱠᱚᱥᱮᱫ ᱦᱟᱸᱜ ᱞᱤᱧ ᱟᱲᱮᱭᱟ᱾ ᱟᱫᱚ ᱦᱚᱸᱜᱼᱚ ᱱᱚᱝᱠᱟ ᱟᱞᱮ ᱥᱮᱱᱟᱜ ᱰᱩᱵᱟᱹ ᱫᱤᱥᱚᱢ ᱦᱚᱸᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚ ᱱᱚᱝᱠᱟ ᱦᱟᱱᱮ ᱦᱟᱱᱛᱮ ᱞᱟᱦᱟ ᱥᱮᱫ ᱫᱚ, ᱚᱱᱛᱮ ᱫᱚ ᱵᱤᱞ ᱠᱚ ᱢᱮᱛᱟᱜ ᱠᱟᱱᱟ᱾ ᱚᱱᱛᱮ ᱫᱚ ᱡᱟᱭᱜᱟ ᱡᱟᱭᱜᱟ ᱫᱚ ᱟᱹᱰᱤ ᱟᱸᱴ ᱠᱷᱟᱞ ᱰᱚᱵᱷᱟ ᱜᱮᱭᱟ᱾ ᱟᱫᱚ ᱚᱱᱟ ᱠᱚᱨᱮ ᱫᱚ ᱦᱩᱲᱩ ᱠᱚᱫᱚ ᱱᱟᱦᱟᱜ ᱵᱟᱠᱚ ᱨᱚᱦᱚᱭ ᱫᱟᱲᱮᱭᱟᱜ ᱠᱟᱱᱟ᱾ ᱟᱫᱚ ᱚᱱᱟᱜᱮ ᱦᱟᱹᱱᱠᱩ ᱦᱟᱱᱛᱮ ᱨᱮᱯᱮ ᱧᱮᱞ ᱫᱟᱲᱮ ᱠᱚ ᱠᱟᱱᱟ, ᱩᱱᱠᱩ ᱫᱚ ᱜᱷᱟᱥ ᱠᱚ ᱦᱮᱲᱦᱮᱫ ᱠᱟᱱᱟ ᱱᱟᱦᱟᱜ᱾ ᱟᱫᱚ ᱢᱟ, ᱱᱚᱜᱼᱚ ᱱᱚᱝᱠᱟ ᱢᱳᱵᱟᱭᱤᱞ ᱛᱮ ᱢᱚᱡᱽ ᱛᱮ ᱥᱟᱯᱷᱟ ᱛᱮ ᱵᱟᱭ ᱧᱮᱞᱚᱜᱚᱜ ᱠᱟᱱᱟ ᱱᱟᱦᱟᱜ, ᱠᱩᱥᱤᱭᱟᱜ ᱠᱟᱱ ᱪᱚᱯᱮ ᱵᱟᱝ ᱪᱚ᱾ ᱟᱫᱚ ᱦᱚᱸᱜᱼᱚ ᱱᱚᱝᱠᱟ ᱜᱮ ᱢᱳᱵᱟᱭᱤᱞ ᱠᱚᱛᱮ ᱧᱮᱞ ᱦᱚᱪᱚᱜ ᱠᱟᱱᱟ᱾ ᱟᱫᱚ ᱢᱟ ᱠᱚᱢᱮᱱᱴ ᱛᱟᱞᱟᱛᱮ ᱵᱟᱲᱟᱭ ᱦᱚᱪᱚᱜ ᱯᱮ, ᱪᱮᱫ ᱞᱮᱠᱟ ᱵᱟᱲᱟᱭ ᱠᱟᱱᱟᱞᱮ ᱥᱮ ᱵᱟᱞᱮ ᱵᱟᱲᱟᱭ ᱠᱟᱱᱟ ᱱᱟᱦᱟᱜ᱾ ᱟᱫᱚ ᱢᱟ ᱟᱯᱮ ᱴᱷᱮᱱ ᱞᱮ ᱱᱮᱦᱚᱨᱚᱜ ᱠᱟᱱᱟ, ᱢᱟ ᱟᱫᱚ ᱟᱯᱮ ᱜᱮ ᱥᱟᱯᱳᱨᱴ ᱮᱢᱟ ᱞᱮᱯᱮ᱾ ᱢᱟ ᱟᱫᱚ ᱥᱟᱱᱟᱢ ᱠᱚᱴᱷᱮᱱ ᱤᱧ ᱞᱟᱹᱭᱮᱫ ᱠᱟᱱᱟ, ᱢᱟ ᱠᱚᱢᱮᱱᱴ ᱛᱟᱞᱟᱛᱮ ᱵᱟᱲᱟᱭ ᱦᱚᱪᱚ ᱯᱮ ᱪᱮᱫ ᱞᱮᱠᱟ ᱵᱷᱤᱰᱤᱭᱳ ᱠᱚᱞᱤᱧ ᱫᱟᱲᱮᱜ ᱠᱟᱱᱟ ᱟᱨ ᱞᱤᱧ ᱧᱮᱞ ᱦᱚᱪᱚᱭᱮᱫ ᱯᱮᱭᱟ᱾ ᱢᱟ ᱱᱚᱜᱼᱚ ᱱᱚᱝᱠᱟ ᱯᱤᱰᱷᱟᱹ ᱛᱟᱢᱟᱜ ᱠᱚᱞᱤᱧ, ᱱᱚᱜᱼᱚ ᱱᱚᱝᱠᱟ ᱯᱤᱰᱷᱟᱹ ᱛᱟᱢᱟᱜ ᱞᱤᱧ ᱦᱮᱡ ᱟᱠᱟᱱᱟ᱾